ᱵᱟᱭ ᱵᱟᱭ ᱢᱮ, ᱵᱟᱭ ᱵᱟᱭ᱾ ᱵᱟᱭ ᱵᱟᱭ᱾ ᱦᱮᱸ? ᱟᱫᱚ ᱦᱤᱞᱟᱹᱜ ᱜᱮᱫᱚᱭ, ᱡᱤᱣᱤᱫ ᱜᱮᱫᱚᱭ᱾ ᱪᱮᱞᱮ, ᱛᱤᱱᱟᱹᱜ ᱰᱷᱮᱨ ᱟᱲᱟᱜ ᱵᱤᱱ ᱥᱤᱫ ᱠᱮᱫ ᱛᱟᱵᱚᱱᱟ? ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱮᱱ ᱱᱟᱣᱟ ᱵᱞᱚᱜᱥ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 6 ᱵᱟᱡᱮ, ᱟᱨ ᱤᱧ ᱫᱚ ᱱᱚᱜᱼᱚᱭ ᱱᱤᱛᱚᱜ ᱜᱤᱧ ᱵᱮᱨᱮᱫ ᱟᱠᱟᱱᱟ᱾ ᱟᱨ ᱵᱤᱴᱤ ᱫᱚ ᱮᱱᱟᱝ ᱨᱮ ᱵᱮᱨᱮᱫ ᱠᱟᱛᱮ ᱦᱟᱱᱛᱮ ᱵᱟᱨᱦᱮ ᱥᱮᱫ ᱚᱰᱚᱠ ᱟᱠᱟᱱᱟ, ᱟᱨ ᱤᱧ ᱫᱚ ᱱᱤᱛᱚᱜ ᱜᱤᱧ ᱵᱮᱨᱮᱫ ᱟᱠᱟᱱᱟ᱾ ᱵᱟᱹᱦᱩ ᱦᱚᱸ ᱮᱱᱟᱝ ᱨᱮ ᱵᱮᱨᱮᱫ ᱟᱠᱟᱱᱟ, ᱩᱱᱤ ᱫᱚ ᱫᱟᱠᱟ ᱠᱚᱭ ᱪᱚᱸᱫᱟ ᱵᱟᱲᱟᱭᱮᱫᱼᱟ᱾ ᱪᱚᱞᱚ ᱵᱟᱨᱦᱮ ᱥᱮᱫ ᱤᱧ ᱫᱮᱠᱷᱟᱣ ᱟᱯᱮ ᱠᱟᱱᱟ, ᱱᱤᱛᱚᱜ ᱵᱟᱨᱦᱮ ᱥᱮᱫ ᱤᱧ ᱚᱰᱚᱠᱚᱜ ᱠᱟᱱᱟ᱾ ᱪᱚᱞᱚ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱠᱷᱚᱱ ᱜᱮ ᱥᱴᱟᱨᱴᱚᱜ ᱠᱟᱱᱟ ᱦᱟᱸᱜ, ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱪᱚᱞᱚ ᱛᱚᱵᱮ᱾ ᱥᱮᱛᱟᱜ ᱨᱮ ᱤᱧ ᱵᱟᱵᱟ ᱦᱟᱹᱠᱩᱭ ᱜᱚᱡ ᱟᱹᱜᱩ ᱟᱠᱟᱫ ᱠᱚᱣᱟ, ᱱᱩᱠᱩ ᱯᱮ ᱧᱮᱞ ᱫᱟᱲᱮᱭᱟᱠᱚ ᱠᱟᱱᱟ ᱛᱤᱱᱟᱹᱜ ᱰᱷᱮᱨ ᱦᱟᱹᱠᱩᱭ ᱜᱚᱡ ᱟᱠᱟᱫ ᱠᱚᱣᱟ᱾ ᱟᱨ ᱵᱤᱴᱤ ᱫᱚ ᱦᱟᱞᱟᱝ ᱮ ᱪᱷᱩᱴᱟᱹᱣ ᱟᱠᱟᱱᱟ᱾ ᱵᱤᱴᱤ, ᱵᱟᱢ ᱵᱚᱛᱚᱨᱚᱜ ᱠᱟᱱᱟ? ᱦᱟᱹᱠᱩ ᱫᱚᱢᱮᱢ ᱵᱚᱛᱚᱨ ᱟᱠᱚ ᱫᱚ᱾ ᱢᱟ ᱩᱰᱟᱹᱜ ᱠᱟᱱᱟᱭ᱾ ᱱᱩᱠᱩ ᱛᱟᱨᱟ ᱛᱤᱱᱟᱹᱜ ᱰᱷᱮᱨ ᱦᱟᱹᱠᱩ ᱠᱚ ᱞᱟᱜᱟᱣ ᱟᱠᱟᱱᱟ, ᱱᱩᱠᱩ ᱧᱮᱞ ᱠᱚᱯᱮ᱾ ᱚᱠᱟᱨᱮᱢ ᱚᱰᱟᱣ ᱞᱮᱫᱼᱟ ᱵᱟ? ᱦᱚᱞᱟ ᱨᱮᱢ ᱚᱰᱟᱣ ᱦᱚᱴᱚ ᱞᱮᱫᱼᱟ? ᱛᱤᱨᱮ? ᱚᱠᱟᱛᱮ ᱵᱟᱠᱚ ᱧᱩᱨᱩᱜ? ᱛᱤᱨᱮᱢ ᱚᱰᱟᱣ ᱦᱚᱴᱚ ᱞᱮᱫᱼᱟ? ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ ᱛᱤᱱᱟᱹᱜ ᱰᱷᱮᱨ ᱠᱚ ᱞᱟᱜᱟᱣ ᱟᱠᱟᱱᱟ᱾ ᱱᱩᱠᱩ ᱠᱚ, ᱱᱩᱠᱩ ᱠᱚ ᱟᱨ ᱵᱤᱴᱤ ᱛᱤᱱᱟᱹᱜ ᱮ ᱦᱟᱞᱟᱝ ᱠᱮᱫ ᱠᱚᱣᱟ᱾ ᱵᱟᱢ ᱵᱚᱛᱚᱨ ᱟᱠᱚ ᱠᱟᱱᱟ ᱵᱤᱴᱤ ᱛᱮᱦᱮᱧ? ᱦᱮᱸ? ᱜᱮᱨ ᱢᱮᱭᱟ ᱠᱚ᱾ ᱵᱟᱹᱦᱩ ᱫᱚ ᱱᱚᱜᱼᱚ ᱱᱚᱛᱮ ᱨᱮ ᱫᱟᱠᱟ ᱪᱚᱸᱫᱟᱭ ᱪᱷᱩᱴᱟᱹᱣ ᱟᱠᱟᱱᱟ᱾ ᱟᱨ ᱱᱚᱣᱟ ᱫᱚ ᱦᱚᱞᱟᱱᱟᱜ ᱥᱟᱨᱮᱡ ᱫᱟᱠᱟ ᱢᱮᱥᱟᱭᱮᱫᱼᱟ ᱢᱤᱫ ᱴᱷᱮᱱ᱾ ᱦᱮᱸ? ᱦᱳᱭ, ᱵᱷᱟᱡᱟ ᱠᱮ ᱠᱷᱟᱱᱮᱢ ᱜᱟᱱ ᱠᱚᱜᱼᱟ, ᱱᱟᱥᱛᱟ ᱵᱮᱱᱟᱣ ᱠᱚᱜᱼᱟ ᱚᱱᱟ᱾ ᱛᱤᱨᱮᱢ ᱚᱰᱟᱣ ᱦᱚᱴᱚ ᱞᱮᱫᱼᱟ ᱵᱟ? ᱦᱮᱸ? ᱵᱷᱳᱨ ᱵᱷᱳᱨ ᱛᱮ ᱪᱟᱞᱟᱣ ᱞᱮᱱᱟ, ᱜᱟᱰᱟ ᱨᱮ ᱚᱰᱟᱣ ᱦᱚᱴᱚ ᱞᱮᱫ ᱛᱟᱦᱮᱱᱟ᱾ ᱛᱚ ᱱᱚᱜᱼᱚᱭ ᱱᱤᱛᱚᱜ ᱟᱹᱜᱩ ᱠᱟᱜᱼᱟ᱾ ᱵᱤᱴᱤ ᱫᱚ ᱫᱚᱢᱮ ᱨᱟᱹᱥᱠᱟᱹᱜ ᱠᱟᱱᱟᱭ᱾ ᱪᱤᱞᱤ ᱦᱟᱹᱠᱩ ᱠᱟᱱᱟᱭ? ᱦᱮᱸ? ᱟᱫᱚ ᱦᱤᱞᱟᱹᱜ ᱜᱮᱫᱚᱭ, ᱡᱤᱣᱤᱫ ᱜᱮᱫᱚᱭ᱾ ᱵᱟᱢ ᱵᱚᱛᱚᱨᱚᱜ ᱠᱟᱱᱛᱮ? ᱱᱩᱠᱩ ᱠᱚ ᱫᱚᱱᱮᱜᱼᱟ ᱪᱮᱫ ᱞᱮᱠᱟ? ᱵᱟᱨ ᱦᱚᱲ ᱛᱮᱠᱤᱱ ᱪᱷᱟᱰᱟᱣᱮᱫ ᱠᱚᱣᱟ, ᱵᱟᱵᱟ ᱛᱟᱹᱠᱤᱱ ᱟᱨ ᱦᱟᱹᱱᱤ ᱵᱟᱹᱦᱩ᱾ ᱤᱧ ᱫᱚ ᱥᱮᱛᱟᱜ ᱨᱮ ᱦᱟᱹᱠᱩ ᱞᱮ ᱡᱚᱢ ᱠᱚᱣᱟ ᱵᱷᱟᱡᱟ ᱠᱟᱛᱮᱱ ᱡᱚᱡᱚ ᱥᱟᱞᱟᱜ᱾ ᱛᱚ ᱟᱹᱰᱤ ᱫᱤᱱ ᱠᱷᱚᱱᱟᱜ ᱡᱚᱡᱚ ᱥᱟᱞᱟᱜ ᱵᱟᱞᱮ ᱡᱚᱢ ᱵᱟᱲᱟ ᱟᱠᱟᱫ ᱠᱚᱣᱟ᱾ ᱡᱚᱡᱚ ᱥᱟᱞᱟᱜ ᱵᱷᱟᱡᱟ ᱟᱨ ᱫᱟᱜ ᱢᱟᱹᱰᱤ ᱥᱟᱞᱟᱜ᱾ ᱵᱟᱹᱦᱩ ᱫᱚ ᱠᱟᱹᱢᱤ ᱪᱟᱞᱟᱜ ᱞᱟᱹᱜᱤᱫ ᱱᱤᱛᱚᱜ ᱫᱚ ᱯᱩᱨᱟᱹ ᱦᱚᱨᱚᱵᱚᱨᱚᱜ ᱠᱟᱱᱟ, ᱪᱮᱫ ᱠᱚᱪᱚᱭ ᱯᱟᱱᱛᱮ ᱵᱟᱲᱟᱭᱮᱫᱼᱟ᱾ ᱞᱚᱜᱚᱱᱚᱜ ᱢᱮ ᱦᱚᱯᱚᱱ ᱟᱭᱳ, ᱵᱟᱠᱷᱟᱱᱮ ᱵᱟᱹᱜᱤᱭᱟᱢᱟ᱾ ᱫᱟᱠᱟ ᱦᱚᱸ ᱟᱹᱰᱤ ᱦᱚᱨᱚᱵᱚᱨᱚ ᱡᱚᱢ ᱠᱮᱫ ᱱᱤᱛᱚᱜ ᱜᱮ᱾ ᱛᱚ ᱱᱤᱛᱚᱜ ᱵᱨᱟᱥ ᱦᱩᱭᱩᱜ ᱞᱟᱹᱜᱤᱫ ᱱᱟ᱾ ᱟᱨ ᱵᱟᱹᱦᱩ ᱫᱚ ᱠᱟᱹᱢᱤ ᱪᱟᱞᱟᱣ ᱮᱱᱟ, ᱟᱨ ᱵᱤᱴᱤ ᱚᱠᱟᱭᱮᱱᱟ? ᱵᱤᱴᱤ ᱱᱤᱛᱚᱜ ᱯᱟᱸᱡᱟ ᱟᱹᱜᱩᱭᱮᱫᱼᱟ᱾ ᱩᱱᱤ ᱫᱚ ᱠᱩᱞᱦᱤ ᱥᱮᱫ ᱯᱟᱞᱮ ᱫᱟᱬᱟᱱᱮ ᱪᱟᱞᱟᱣ ᱠᱟᱱᱟ᱾ ᱚᱠᱟᱭᱮᱱᱟ ᱵᱤᱴᱤ ᱫᱚ? ᱚᱠᱟ ᱥᱮᱫ ᱪᱟᱞᱟᱣ ᱮᱱᱟ? ᱱᱟ, ᱱᱚᱛᱮ ᱨᱮ ᱠᱷᱮᱞ ᱠᱟᱱᱟᱭ ᱱᱤᱛ ᱥᱮᱛᱟᱜ ᱠᱷᱚᱱᱟᱜ ᱠᱷᱮᱞ᱾ ᱵᱤᱴᱤ, ᱦᱳᱭ, ᱪᱮᱫ ᱮᱢ ᱪᱤᱠᱟᱹᱭᱟ ᱟᱢ ᱫᱚ? ᱦᱮᱸ? ᱥᱮᱛᱟᱜ ᱠᱷᱚᱱᱟᱜ ᱠᱷᱮᱞ᱾ ᱪᱚᱞᱚ ᱚᱲᱟᱜ ᱪᱚ᱾ ᱪᱚᱞᱚ᱾ ᱪᱚᱞᱚ ᱥᱟᱢᱴᱟᱣ ᱢᱮ᱾ ᱩᱠᱩᱨᱮ ᱟᱸᱡᱚᱢᱮᱜᱼᱟ? ᱥᱟᱢᱴᱟᱣ ᱢᱮ ᱪᱚᱞᱚ᱾ ᱟᱨ ᱱᱤᱛᱚᱜ ᱫᱚ ᱱᱚᱜᱼᱚᱭ ᱱᱟᱥᱛᱟ ᱡᱚᱢ ᱦᱩᱭᱩᱜ ᱠᱟᱱᱟ, ᱠᱷᱟᱹᱡᱟᱹᱲᱤ᱾ ᱟᱨ ᱵᱟᱹᱦᱩ ᱫᱚ ᱱᱚᱜᱼᱚᱭ ᱠᱟᱹᱢᱤ ᱠᱷᱚᱱᱮ ᱨᱩᱣᱟᱹᱲ ᱮᱱᱟ ᱛᱮᱦᱮᱧ ᱫᱚ᱾ ᱠᱟᱹᱢᱤ ᱵᱟᱭ ᱦᱩᱭ ᱞᱮᱱ ᱛᱟᱠᱚᱣᱟ ᱛᱮᱦᱮᱧ ᱫᱚ᱾ ᱪᱮᱫ ᱨᱮᱱᱟᱜ ᱵᱟᱭ ᱦᱩᱭ ᱞᱮᱱᱟ? ᱦᱩᱭ ᱫᱚ ᱦᱩᱭ ᱠᱚᱜ ᱜᱮᱭᱟ, ᱢᱤᱫ ᱦᱚᱲ ᱵᱟᱭ ᱦᱮᱡ ᱞᱮᱱᱟ ᱥᱮ᱾ ᱱᱟᱹᱯᱤ ᱵᱟᱠᱷᱨᱟ, ᱱᱟᱹᱯᱤ ᱵᱟᱞᱟ ᱜᱮ ᱵᱟᱭ ᱦᱮᱡ ᱞᱮᱱᱟ᱾ ᱡᱚᱛᱚ ᱦᱚᱲ ᱯᱮ ᱨᱩᱣᱟᱹᱲ ᱮᱱᱟ ᱥᱮ ᱟᱢ ᱮᱠᱞᱟ ᱜᱮ? ᱡᱚᱛᱚ ᱜᱮ, ᱤᱧ ᱮᱠᱞᱟ ᱪᱮᱫ ᱤᱧ ᱨᱩᱣᱟᱹᱲᱟ? ᱯᱟᱞᱮᱱ᱾ ᱡᱚᱛᱚ ᱦᱚᱲ ᱠᱚ ᱤᱭᱟᱹᱭᱟ᱾ ᱴᱷᱤᱠ ᱜᱮᱭᱟ, ᱛᱚᱵᱮ ᱱᱤᱛᱚᱜ ᱤᱧ ᱡᱚᱢ ᱞᱮᱜᱮ ᱱᱟᱜ, ᱨᱚᱦᱚᱲ ᱪᱟᱵᱟᱜ ᱠᱟᱱ ᱛᱤᱧᱟᱹ᱾ ᱦᱚᱞᱟᱱᱟᱜ ᱥᱟᱨᱮᱡ ᱦᱟᱹᱠᱩ ᱩᱛᱩ ᱟᱨ ᱛᱮᱦᱮᱧ ᱟᱹᱞᱩ ᱩᱛᱩ ᱞᱮᱫ ᱛᱟᱦᱮᱱᱟ ᱵᱟᱹᱦᱩ, ᱚᱱᱟᱜᱮ, ᱚᱱᱟ ᱥᱟᱞᱟᱜ ᱜᱮ ᱠᱷᱟᱹᱡᱟᱹᱲᱤ ᱡᱚᱢ᱾ ᱵᱤᱴᱤ, ᱟᱢ ᱫᱚ ᱵᱟᱠᱷᱟᱱ ᱟᱞᱚᱢ ᱪᱟᱞᱟᱜᱼᱟ᱾ ᱦᱚᱸ, ᱪᱟᱞᱟᱜ᱾ ᱪᱮᱫᱟᱜ? ᱟᱞᱚᱢ ᱪᱟᱞᱟᱜᱼᱟ ᱥᱮ? ᱪᱟᱞᱟᱜ ᱠᱟᱹᱱᱟᱹᱧ᱾ ᱟᱞᱮ ᱫᱚ ᱱᱤᱛᱚᱜ ᱫᱚ ᱟᱲᱟᱜ ᱥᱤᱫ ᱞᱮ ᱪᱟᱞᱟᱜ ᱠᱟᱱᱟ, ᱠᱮᱥᱟᱨᱤ ᱟᱲᱟᱜ ᱥᱤᱫ᱾ ᱟᱨ ᱫᱟᱹᱭ ᱛᱟᱹᱠᱤᱱ ᱠᱤᱱ ᱦᱤᱡᱩᱜ ᱠᱟᱱᱟ, ᱩᱱᱠᱤᱱ ᱟᱲᱟᱜ ᱠᱤᱱ ᱤᱫᱤ ᱛᱟᱨᱟᱭ ᱞᱟᱹᱜᱤᱫ᱾ ᱠᱤᱱ ᱦᱟᱱᱛᱮ ᱠᱤᱱ ᱪᱟᱞᱟᱣ ᱠᱟᱱᱟ, ᱵᱟᱨᱤᱯᱟᱫᱟ ᱥᱮᱱ ᱦᱚᱞᱟ ᱠᱤᱱ ᱪᱟᱞᱟᱣ ᱠᱟᱱᱟ᱾ ᱟᱫᱚ ᱛᱮᱦᱮᱧ ᱦᱟᱸᱜ ᱠᱤᱱ ᱵᱚᱞᱚ ᱛᱚᱨᱟᱜᱼᱟ ᱨᱩᱣᱟᱹᱲ ᱥᱚᱢᱚᱭ᱾ ᱟᱫᱚ ᱠᱤᱱ ᱯᱷᱳᱱ ᱞᱮᱫ ᱛᱟᱦᱮᱱᱟ, ᱞᱟᱹᱭᱮᱫᱼᱟ, "ᱟᱲᱟᱜ ᱥᱤᱫ ᱠᱟᱜ ᱯᱮ, ᱨᱩᱣᱟᱹᱲ ᱥᱚᱢᱚᱭ ᱞᱤᱧ ᱵᱚᱞᱚᱱᱟ, ᱟᱲᱟᱜ ᱞᱤᱧ ᱤᱫᱤ ᱛᱚᱨᱟᱭᱟ᱾" ᱟᱫᱚ ᱚᱱᱟᱜᱮ ᱦᱟᱸᱜ ᱱᱤᱛᱚᱜ ᱞᱮ ᱪᱟᱞᱟᱜ ᱠᱟᱱᱟ ᱵᱟᱹᱫᱽ ᱥᱮᱱ᱾ ᱵᱤᱴᱤ, ᱟᱲᱟᱜ ᱠᱚ ᱟᱞᱚᱢ ᱞᱮᱵᱮᱫ ᱛᱟᱠᱚᱣᱟ, ᱵᱟᱠᱷᱟᱱ ᱠᱚ ᱫᱟᱞ ᱢᱮᱭᱟ ᱠᱚ᱾ ᱠᱟᱠᱤ ᱛᱟᱠᱚ ᱦᱟᱱᱮ ᱚᱠᱟ ᱞᱮᱠᱟ ᱡᱚ ᱠᱟᱱᱟ? ᱱᱚᱣᱟ ᱫᱚ ᱚᱠᱚᱭ ᱛᱟᱠᱚᱣᱟᱜ ᱠᱟᱱᱟ ᱵᱟᱲᱟᱭᱟᱢ? ᱚᱠᱚᱭ ᱛᱟᱠᱚᱣᱟᱜ ᱠᱟᱱᱟ? ᱪᱷᱩᱴᱩ ᱫᱟᱫᱟ ᱛᱟᱠᱚᱣᱟᱜ ᱵᱟᱹᱫᱽ ᱠᱟᱱᱟ ᱱᱚᱣᱟ ᱫᱚ᱾ ᱪᱷᱩᱴᱩ ᱫᱟᱫᱟ᱾ ᱤᱧ ᱢᱟᱲᱟᱝ ᱛᱤᱧ᱾ ᱪᱷᱩᱴᱩ ᱫᱟᱫᱟ ᱛᱟᱠᱚᱣᱟᱜ ᱠᱟᱱᱟ᱾ ᱪᱷᱩᱴᱩ ᱫᱟᱫᱟᱢ ᱧᱮᱞ ᱠᱟᱫᱮᱭᱟ ᱥᱮ? ᱦᱳᱭ᱾ ᱦᱳᱭ᱾ ᱢᱤᱫᱴᱟᱝ ᱡᱤᱱᱤᱥᱤᱧ ᱦᱤᱲᱤᱧ ᱟᱠᱟᱫ, ᱤᱧ ᱫᱚ ᱚᱲᱟᱜ ᱤᱧ ᱨᱩᱣᱟᱹᱲ ᱠᱟᱱᱟ᱾ ᱵᱟᱹᱦᱩ ᱛᱟᱹᱠᱤᱱ ᱫᱚᱠᱤᱱ ᱢᱟᱲᱟᱝ ᱮᱱᱟ, ᱵᱤᱴᱤ ᱛᱟᱹᱠᱤᱱ ᱫᱚ ᱪᱟᱞᱟᱣ ᱮᱱᱟ ᱠᱤᱱ᱾ ᱚᱱᱟ ᱰᱟᱝ ᱟᱹᱜᱩᱧ ᱪᱟᱞᱟᱣ ᱞᱮᱱᱟ᱾ ᱡᱟᱹᱱᱩᱢ ᱞᱮ ᱨᱩᱠᱩ ᱛᱚᱨᱟᱭ ᱞᱟᱹᱜᱤᱫ, ᱵᱟᱠᱷᱟᱱ ᱪᱮᱫ ᱛᱮ ᱡᱟᱹᱱᱩᱢ ᱞᱮ ᱨᱩᱠᱩᱭᱟ ᱦᱟᱸᱜ? ᱰᱟᱝ ᱵᱟᱠᱷᱟᱱ ᱡᱟᱹᱱᱩᱢ ᱨᱩᱠᱩ ᱵᱟᱭ ᱜᱟᱱᱚᱜᱼᱟ᱾ ᱫᱟᱨᱮ ᱦᱚᱸ ᱦᱩᱰᱤᱧ ᱫᱷᱟᱨᱟ ᱜᱮᱭᱟ, ᱚᱱᱟ ᱫᱮᱡ ᱵᱟᱭ ᱜᱟᱱᱚᱜᱼᱟ᱾ ᱚᱱᱟ ᱠᱷᱟᱹᱛᱤᱨ ᱱᱚᱣᱟ ᱰᱟᱝ ᱟᱹᱜᱩ ᱜᱤᱧ ᱪᱟᱞᱟᱣ ᱞᱮᱱᱟ᱾ ᱪᱮᱫ ᱞᱮ, ᱛᱤᱱᱟᱹᱜ ᱰᱷᱮᱨ ᱟᱲᱟᱜ ᱵᱤᱱ ᱥᱤᱫ ᱠᱮᱫ ᱛᱟᱵᱚᱱᱟ? ᱱᱚᱜᱼᱚ ᱢᱤᱫ ᱯᱞᱟᱥᱴᱤᱠ᱾ ᱦᱚᱸ, ᱢᱤᱫ ᱯᱞᱟᱥᱴᱤᱠ᱾ ᱱᱚᱜᱼᱚᱭ ᱛᱚ ᱦᱩᱭ ᱜᱚᱫ ᱟᱠᱟᱱᱟ᱾ ᱟᱨ ᱟᱢ ᱫᱚ ᱛᱤᱱᱟᱹᱜ ᱢᱟᱥᱮ? ᱚᱱᱮ ᱤᱧ ᱜᱤᱧ ᱥᱤᱫ ᱟᱠᱟᱫᱼᱟ, ᱵᱤᱴᱤ ᱦᱳᱭ ᱫᱚ ᱵᱟᱝ, ᱱᱚᱜᱼᱚᱭ᱾ ᱵᱤᱴᱤ, ᱟᱢ ᱫᱚ ᱪᱮᱫ ᱮᱢ ᱪᱤᱠᱟᱹᱭᱮᱫᱼᱟ? ᱦᱟᱲᱟᱢᱚᱜ ᱠᱟᱱ ᱫᱚ᱾ ᱪᱮᱫ ᱮᱢ ᱪᱤᱠᱟᱹᱭᱮᱫᱼᱟ ᱟᱢ? ᱛᱤᱱᱟᱹᱜ ᱰᱷᱮᱨ ᱟᱲᱟᱜ ᱮᱢ ᱥᱤᱫ ᱠᱮᱜᱼᱟ? ᱟᱹᱰᱤ ᱠᱚᱢ᱾ ᱟᱹᱰᱤ ᱠᱚᱢ ᱜᱮ? ᱚ᱾ ᱪᱮᱫ? ᱥᱟᱜᱟᱲ ᱟᱢ? ᱪᱮᱫ ᱮᱢ ᱞᱟᱹᱭᱮᱜᱼᱟ? ᱪᱮᱫ ᱮᱢ ᱞᱟᱹᱭᱮᱜᱼᱟ? ᱥᱟᱜᱟᱲᱟᱢ ᱥᱮ ᱥᱤᱫᱟᱢ? ᱦᱮᱸ? ᱤᱱᱟᱹᱜ ᱜᱮ ᱥᱤᱫᱟ᱾ ᱟᱨ ᱛᱚᱵᱮ ᱡᱮ ᱞᱟᱹᱭᱮᱫ ᱫᱚ ᱤᱱᱟᱹᱜ ᱜᱮᱧ ᱥᱟᱜᱟᱲᱟ᱾ ᱵᱤᱴᱤᱭᱟᱜ ᱠᱟᱛᱷᱟ᱾ ᱞᱟᱹᱭᱮᱜᱼᱟ, ᱤᱧ ᱫᱚ ᱤᱱᱟᱹᱜ ᱜᱤᱧ ᱥᱟᱜᱟᱲᱟ᱾ ᱵᱟᱭ ᱴᱷᱤᱠᱟᱹ ᱚᱱᱟ ᱠᱩᱝᱠᱤ ᱜᱮᱭᱟ ᱱᱩᱭ ᱫᱚ᱾ ᱵᱤᱴᱤ ᱫᱚ ᱪᱤᱠᱟᱹ ᱵᱟᱲᱟᱜ ᱠᱟᱱᱟ ᱠᱮᱥᱟᱨᱤ ᱵᱟᱹᱫᱽ ᱨᱮ? ᱜᱚᱴᱟᱢ ᱞᱟᱯᱟ ᱞᱩᱰᱱᱟᱹ ᱪᱟᱵᱟ ᱠᱮᱜᱼᱟ᱾ ᱱᱚᱜᱼᱚᱭ ᱧᱮᱞ ᱢᱮᱥᱮ, ᱱᱚᱜᱼᱚᱭ ᱜᱚᱴᱟᱢ ᱤᱭᱟᱹ ᱪᱟᱵᱟ ᱠᱮᱜᱼᱟ᱾ ᱚᱪᱚᱜ ᱢᱮ, ᱚᱪᱚᱜ ᱢᱮ᱾ ᱚᱠᱟᱛᱮ ᱟᱯᱮ ᱫᱚ? ᱟᱞᱮ ᱱᱚᱛᱮ ᱜᱮ᱾ ᱟᱲᱟᱜ ᱥᱤᱫ᱾ ᱥᱤᱫ ᱯᱮ ᱟᱲᱟᱜ? ᱚᱱᱮ ᱩᱱᱟᱹᱜ ᱰᱷᱮᱨ ᱟᱲᱟᱜ? ᱱᱚᱰᱮ ᱞᱮ ᱥᱤᱫ ᱞᱟᱹᱜᱤᱫᱼᱟ᱾ ᱥᱤᱫ ᱯᱮ᱾ ᱵᱷᱮᱡᱟ ᱟᱠᱟᱫ ᱞᱮᱭᱟ ᱠᱚ, ᱟᱞᱮ ᱫᱚ ᱞᱟᱹᱭᱟ ᱠᱚ ᱱᱚᱰᱮ ᱥᱤᱫ ᱯᱮ᱾ ᱚᱱᱮ ᱠᱮᱥᱟᱨᱤ ᱮᱢᱟᱢ ᱠᱟᱱᱟ᱾ ᱪᱚ, ᱟᱡ ᱜᱤᱧ ᱟᱸᱡᱚᱢᱟᱭ ᱠᱟᱱᱟ᱾ ᱚᱱᱮ ᱜᱚᱫ ᱢᱮ ᱵᱟᱨᱭᱟ ᱜᱟᱱ᱾ ᱟᱸᱡᱚᱢ ᱵᱤᱱ, ᱤᱧ ᱩᱱᱫᱤᱱᱟᱜ ᱯᱟᱹᱦᱤᱞᱟᱜ ᱥᱮᱫᱟᱭ ᱠᱟᱛᱷᱟᱧ ᱩᱭᱦᱟᱹᱨ ᱠᱮᱜᱼᱟ᱾ ᱱᱚᱣᱟ ᱵᱟᱹᱫᱽ ᱵᱚ ᱦᱮᱡ ᱟᱠᱟᱱᱟ ᱥᱮ, ᱛᱚ ᱩᱱᱫᱤᱱ ᱡᱚᱠᱷᱚᱱ ᱜᱤᱫᱽᱨᱟᱹ ᱨᱮᱞᱮ ᱛᱟᱦᱮᱸ ᱞᱮᱱᱟ ᱥᱮ, ᱱᱚᱜᱼᱚ ᱱᱚᱣᱟ ᱡᱟᱦᱟᱸ ᱛᱤᱱᱟᱹᱜ ᱵᱟᱹᱫᱽ ᱠᱚ ᱧᱮᱞᱚᱜ ᱠᱟᱱᱟ ᱥᱮ ᱱᱚᱛᱮ, ᱛᱚ ᱩᱱᱫᱤᱱ ᱫᱚ ᱟᱨᱦᱚᱸ ᱫᱚᱢᱮ ᱰᱷᱮᱨ ᱠᱮᱥᱟᱨᱤ ᱞᱮ ᱪᱟᱥ ᱛᱟᱦᱮᱱᱟ, ᱯᱩᱨᱟᱹ ᱫᱟᱹᱨᱭᱟᱹ᱾ ᱱᱚᱣᱟ ᱠᱚ ᱡᱟᱦᱟᱸ ᱛᱤᱱᱟᱹᱜ, ᱦᱳᱭ, ᱜᱚᱴᱟ ᱱᱚᱣᱟ ᱡᱟᱦᱟᱸ ᱛᱤᱱᱟᱹᱜ ᱵᱟᱹᱭᱦᱟᱹᱲ ᱢᱮᱱᱟᱜᱼᱟ ᱥᱮ, ᱯᱩᱨᱟᱹ ᱟᱨᱚ ᱫᱟᱹᱨᱭᱟᱹ ᱞᱮ ᱪᱟᱥ ᱛᱟᱦᱮᱱᱟ᱾ ᱱᱚᱜᱼᱚ ᱱᱚᱣᱟ ᱠᱚᱨᱮ ᱡᱟᱦᱟᱸ ᱛᱤᱱᱟᱹᱜ ᱢᱮᱱᱟᱜᱼᱟ ᱥᱮ, ᱯᱩᱨᱟᱹ ᱟᱹᱰᱤ ᱰᱷᱮᱨ ᱰᱷᱮᱨ ᱛᱟᱦᱮᱱ ᱛᱟᱦᱮᱱᱟ᱾ ᱟᱫᱚ ᱱᱤᱛᱚᱜ ᱱᱚᱣᱟ ᱵᱟᱹᱫᱽ ᱥᱮᱫ ᱞᱮ ᱦᱮᱡ ᱟᱠᱟᱱᱟ ᱥᱮ, ᱩᱱᱫᱤᱱᱟᱜ ᱠᱟᱛᱷᱟᱧ ᱩᱭᱦᱟᱹᱨ ᱠᱮᱜᱼᱟ, ᱜᱤᱫᱽᱨᱟᱹ ᱨᱮᱱᱟᱜ ᱠᱟᱛᱷᱟ᱾ ᱩᱱᱫᱤᱱ ᱡᱟᱦᱟᱸ ᱛᱤᱱᱟᱹᱜ ᱱᱚᱣᱟ ᱟᱞᱮ ᱟᱹᱛᱩ ᱨᱮ ᱜᱤᱫᱽᱨᱟᱹ ᱠᱚᱠᱚ ᱛᱟᱦᱮᱸ ᱞᱮᱱᱟ ᱥᱮ, ᱤᱧ ᱥᱟᱭᱤᱡᱽ ᱠᱚ ᱦᱟᱸᱜ, ᱛᱚ ᱡᱚᱛᱚ ᱜᱤᱫᱽᱨᱟᱹ ᱱᱚᱣᱟ ᱵᱟᱹᱫᱽ ᱥᱮᱱ ᱞᱮ ᱦᱮᱡ ᱠᱚᱜ ᱛᱟᱦᱮᱱᱟ᱾ ᱱᱤᱛᱚᱜ ᱵᱮᱲᱟ ᱠᱷᱟᱱ ᱜᱮ ᱡᱟᱦᱟᱸ ᱛᱤᱥ ᱥᱠᱩᱞ ᱪᱷᱩᱴᱤ ᱛᱟᱦᱮᱱᱟ, ᱩᱱ ᱥᱚᱢᱚᱭ ᱫᱚ ᱟᱫᱚ ᱱᱚᱛᱮ ᱞᱮ ᱦᱮᱡ ᱠᱚᱜ ᱛᱟᱦᱮᱱᱟ᱾ ᱟᱨ ᱚᱱᱟ ᱠᱮᱥᱟᱨᱤ ᱡᱟᱦᱟᱸ ᱯᱟᱠᱚᱴ ᱠᱚᱜᱼᱟ ᱥᱮ, ᱯᱟᱠᱚᱴ ᱯᱟᱠᱚᱴ ᱟᱞᱮ ᱛᱩᱫᱟᱞᱮ ᱟᱨ ᱚᱱᱟᱞᱮ ᱡᱟᱝ ᱛᱮ ᱯᱩᱨᱟᱹ ᱞᱮ ᱟᱛᱟ ᱞᱮ ᱪᱷᱩᱴᱟᱹᱣ ᱠᱚᱜ ᱛᱟᱦᱮᱱᱟ᱾ ᱱᱚᱛᱮ ᱨᱮ ᱡᱷᱩᱨᱤ ᱠᱚ ᱡᱟᱦᱟᱸ ᱛᱤᱱᱟᱹᱜ ᱱᱚᱣᱟ ᱠᱚᱨᱮ ᱞᱮ ᱧᱟᱢᱟ, ᱫᱟᱨᱮ ᱠᱚᱨᱮᱱᱟᱜ, ᱚᱱᱟ ᱠᱚᱞᱮ ᱤᱭᱟᱹᱭᱟ᱾ ᱟᱨ ᱚᱱᱟ ᱛᱮᱜᱮ ᱥᱮᱸᱜᱮᱞ, ᱱᱚᱜᱼᱚ ᱱᱚᱰᱮ ᱜᱮ, ᱱᱚᱜᱼᱚ ᱱᱚᱰᱮ ᱛᱟᱦᱮᱸ ᱞᱮᱱᱟ, ᱚᱸᱰᱮ ᱪᱩᱞᱦᱟᱹ ᱞᱮ ᱵᱮᱱᱟᱣ ᱞᱮᱫ᱾ ᱚᱸᱰᱮ ᱢᱤᱫᱴᱤᱡ ᱵᱟᱵᱞᱟ ᱫᱟᱨᱮ ᱛᱟᱦᱮᱸ ᱞᱮᱱᱟ ᱟᱨ ᱦᱟᱱᱮ ᱦᱟᱱᱛᱮ ᱨᱮ ᱢᱤᱫᱴᱤᱡ ᱵᱟᱵᱞᱟ ᱫᱟᱨᱮ ᱛᱟᱦᱮᱸ ᱞᱮᱱᱟ᱾ ᱛᱚ ᱚᱱᱟ ᱫᱟᱨᱮ ᱨᱮ ᱤᱭᱟᱹ ᱞᱮ ᱵᱮᱱᱟᱣ ᱞᱮᱫ ᱛᱟᱦᱮᱱᱟ, ᱚᱱᱟ ᱢᱟᱫ ᱛᱮᱞᱮ ᱤᱭᱟᱹ ᱞᱮᱫ ᱛᱟᱦᱮᱱᱟ, ᱚᱱᱟ ᱢᱟᱲᱚᱢ ᱠᱚ ᱞᱟᱹᱭᱟ᱾ ᱛᱚ ᱟᱯᱮ ᱫᱚ ᱦᱟᱸᱜ ᱪᱮᱫ ᱯᱮ ᱞᱟᱹᱭᱟ? ᱟᱞᱮ ᱫᱚ ᱦᱟᱸᱜ ᱢᱟᱲᱚᱢ ᱞᱮ ᱞᱟᱹᱭᱟ᱾ ᱚᱱᱟ ᱫᱟᱨᱮ ᱪᱮᱛᱟᱱ ᱨᱮ ᱚᱱᱟ ᱟᱹᱰᱤ ᱪᱮᱦᱨᱟ ᱚᱱᱟ ᱢᱟᱫ ᱞᱮ ᱵᱟᱹᱭᱥᱟᱹᱣ ᱞᱮᱫ ᱛᱟᱦᱮᱱᱟ ᱟᱨ ᱚᱸᱰᱮ ᱞᱮ ᱫᱮᱡ ᱠᱚᱜ ᱛᱟᱦᱮᱱᱟ ᱟᱨ ᱚᱸᱰᱮ ᱫᱩᱲᱩᱵ ᱠᱟᱛᱮᱫ ᱞᱮ ᱡᱚᱢ ᱛᱟᱦᱮᱱᱟ᱾ ᱯᱩᱨᱟᱹ ᱡᱟᱦᱟᱸ ᱛᱤᱱᱟᱹᱜ ᱱᱚᱣᱟ ᱯᱟᱠᱚᱴ ᱯᱟᱠᱚᱴ ᱠᱮᱥᱟᱨᱤ ᱠᱚ, ᱚᱱᱟ ᱞᱮ ᱡᱟᱝ ᱛᱟᱦᱮᱱᱟ ᱟᱨ ᱚᱱᱟ ᱞᱮ ᱟᱛᱟ ᱠᱟᱛᱮᱫ ᱞᱮ ᱡᱚᱢ ᱛᱟᱦᱮᱱᱟ᱾ ᱱᱚᱜᱼᱚ ᱱᱚᱰᱮ ᱪᱩᱞᱦᱟᱹ ᱞᱮ ᱵᱮᱱᱟᱣ ᱞᱮᱫ ᱛᱟᱦᱮᱱᱟ ᱟᱨ ᱚᱱᱟᱜᱮ ᱯᱩᱨᱟᱹ ᱞᱮ ᱟᱛᱟ ᱠᱟᱛᱮᱫ ᱞᱮ ᱡᱚᱢ ᱛᱟᱦᱮᱱᱟ᱾ ᱟᱫᱚ ᱚᱱᱟ ᱠᱟᱛᱷᱟ, ᱥᱮᱫᱟᱭ ᱠᱟᱛᱷᱟ ᱩᱭᱦᱟᱹᱨ ᱦᱮᱡ ᱮᱱᱟ ᱛᱚ, ᱚᱱᱟ ᱠᱷᱟᱹᱛᱤᱨ ᱟᱯᱮᱧ ᱞᱟᱹᱭ ᱧᱚᱜᱟᱜ ᱯᱮᱭᱟ᱾ ᱛᱚ ᱟᱫᱚ ᱪᱮᱫ ᱮᱢ ᱪᱤᱠᱟᱹ ᱫᱟᱲᱮᱭᱟᱜᱼᱟ, ᱚᱱᱟ ᱥᱮᱫᱟᱭ ᱠᱟᱛᱷᱟ ᱫᱚ ᱟᱫᱚ ᱵᱟᱝ, ᱥᱮᱫᱟᱭᱟᱜ ᱫᱚ ᱚᱱᱟ ᱫᱚ ᱟᱫᱚ ᱵᱟᱝ ᱨᱩᱣᱟᱹᱲᱟ, ᱨᱩᱣᱟᱹᱲ ᱫᱚ ᱩᱭᱦᱟᱹᱨ ᱠᱟᱛᱮ᱾ ᱪᱚᱞᱚ, ᱱᱤᱛᱚᱜ ᱢᱤᱫᱴᱤᱡ ᱥᱤᱱᱮᱢᱮᱴᱤᱠ ᱥᱚᱴ ᱤᱧ ᱫᱮᱠᱷᱟᱣ ᱟᱯᱮ ᱠᱟᱱᱟ ᱱᱚᱣᱟ ᱵᱟᱹᱫᱽ ᱥᱮᱫᱟᱜ, ᱤᱧᱟᱹᱜ ᱫᱮᱥᱤ ᱰᱨᱳᱱ, ᱫᱮᱥᱤ ᱡᱩᱜᱟᱲ ᱰᱨᱳᱱ ᱛᱮ᱾ ᱛᱚ ᱪᱚᱞᱚ ᱛᱚᱵᱮ ᱵᱷᱤᱰᱤᱭᱳ ᱨᱮ ᱦᱤᱡᱩᱜ ᱯᱮ᱾ ᱚᱠᱟ ᱛᱮᱯᱮ ᱪᱟᱞᱟᱜ ᱠᱟᱱᱟ? ᱧᱮᱞ ᱯᱮ, ᱱᱚᱜᱼᱚᱭ ᱧᱮᱞ ᱯᱮ, ᱪᱮᱫ ᱞᱮᱠᱟ ᱧᱮᱞᱚᱜ ᱠᱟᱱᱟ ᱥᱮ ᱵᱟᱝ, ᱠᱚᱢᱮᱱᱴ ᱠᱟᱛᱮ ᱞᱟᱹᱭ ᱯᱮ᱾ ᱤᱧ ᱢᱟ ᱵᱟᱹᱧ ᱴᱷᱤᱠᱟᱹᱭᱮᱫᱼᱟ ᱧᱮᱞᱚᱜ ᱠᱟᱱᱟ ᱥᱮ ᱵᱟᱝ᱾ ᱤᱧ ᱫᱚ ᱵᱟᱹᱧ ᱠᱚᱭᱚᱜ ᱫᱟᱲᱮᱭᱟᱜ ᱠᱟᱱᱟ᱾ ᱯᱳᱭᱞᱳ ᱠᱷᱚᱱᱟᱜ ᱚᱠᱟᱨᱮ ᱵᱤᱧ ᱠᱚ ᱤᱭᱟᱹ ᱟᱠᱟᱫ ᱛᱟᱦᱮᱸᱫ᱾ ᱦᱟᱸᱰᱮ ᱧᱮᱞ ᱢᱮ, ᱦᱟᱸᱰᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ ᱱᱚᱰᱮ᱾ ᱱᱚᱛᱮ ᱠᱚᱭᱚᱜ ᱯᱮ᱾ ᱱᱚᱛᱮ ᱠᱚᱭᱚᱜ ᱯᱮ᱾ ᱦᱮᱭ, ᱦᱮᱭ ᱭᱩ᱾ ᱱᱚᱛᱮ ᱠᱚᱭᱚᱜ ᱯᱮ᱾ ᱤᱭᱟᱹ ᱵᱟᱲᱟ, ᱦᱟᱭ ᱯᱮ᱾ ᱦᱟᱭ, hello guys, hello guys, hello guys. ᱵᱤᱴᱤ, ᱵᱤᱴᱤ᱾ ᱦᱟᱭ, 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 ᱦᱟᱭ᱾ ᱦᱟᱭ, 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 ᱦᱟᱭ᱾ ᱱᱤᱛᱚᱜ ᱚᱱᱛᱮ ᱞᱮ ᱪᱟᱞᱟᱜ ᱠᱟᱱᱟ, ᱚᱱᱛᱮ ᱨᱮ ᱢᱤᱫᱴᱤᱡ ᱵᱟᱹᱫᱽ ᱠᱚ ᱩᱡᱟᱹᱲᱮᱜᱼᱟ, ᱠᱮᱥᱟᱨᱤ ᱵᱟᱹᱫᱽ᱾ ᱛᱚ ᱟᱞᱮᱭᱟᱜ ᱢᱟ ᱵᱟᱝ ᱡᱚ ᱠᱟᱱᱟ ᱥᱮ, ᱟᱹᱰᱤ ᱠᱚᱢ ᱠᱚᱢ ᱜᱮ ᱡᱚ ᱠᱟᱱᱟ, ᱢᱤᱫᱴᱤᱡ ᱵᱟᱨᱭᱟ᱾ ᱚᱱᱟ ᱠᱷᱟᱹᱛᱤᱨ ᱦᱟᱸᱜ ᱚᱱᱛᱮ ᱠᱮᱥᱟᱨᱤ ᱡᱚᱢ ᱱᱟᱹᱭᱚᱜ ᱞᱮ ᱟᱛᱟ, ᱟᱛᱟ ᱠᱟᱛᱮᱫ᱾ ᱛᱚ ᱱᱤᱛᱚᱜ ᱫᱚ ᱱᱚᱜᱼᱚᱭ ᱠᱮᱥᱟᱨᱤ ᱜᱚᱫ ᱞᱮ ᱪᱷᱩᱴᱟᱹᱣ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱦᱟᱱᱠᱤᱱ ᱦᱟᱱᱛᱮ ᱨᱮ ᱵᱟᱹᱦᱩ ᱛᱟᱹᱠᱤᱱ ᱠᱤᱱ ᱪᱷᱩᱴᱟᱹᱣ ᱠᱟᱱᱟ ᱩᱱᱠᱤᱱ ᱫᱚ᱾ ᱡᱟᱦᱟᱸᱭ ᱫᱚᱠᱚ ᱞᱟᱹᱭᱟ ᱠᱮᱥᱟᱨᱤ ᱫᱚ ᱵᱟᱹᱠᱤᱱ ᱜᱚᱫᱮᱜᱼᱟ᱾ ᱯᱩᱨᱟᱹ ᱟᱨᱟᱢ ᱥᱮ ᱫᱩᱲᱩᱵ ᱴᱷᱤᱠ ᱠᱟᱛᱮ ᱞᱮ ᱜᱚᱫ᱾ ᱥᱮ ᱫᱮᱠᱷᱟᱣ ᱵᱤᱱ ᱛᱤᱱᱟᱹᱜ ᱠᱟᱛᱮ ᱵᱤᱱ ᱜᱚᱫ ᱠᱮᱜᱼᱟ᱾ ᱱᱚᱜᱼᱚᱭ ᱱᱩᱱᱟᱹᱜ ᱰᱷᱮᱨ ᱠᱮᱥᱟᱨᱤ, ᱟᱨ ᱱᱚᱜᱼᱚᱭ ᱛᱚᱨᱟ ᱱᱚᱣᱟ ᱫᱚ ᱤᱧ ᱜᱚᱫ ᱟᱠᱟᱫ ᱱᱚᱜᱼᱚᱭ᱾ ᱢᱤᱫ ᱪᱩᱯᱩᱫ᱾ ᱟᱢ ᱛᱤᱱᱟᱹᱜ? ᱟᱢᱟᱜ ᱫᱮᱠᱷᱟᱣ ᱢᱮ᱾ ᱱᱚᱜᱼᱚᱭ ᱴᱷᱤᱠ ᱜᱮᱭᱟ, ᱪᱚᱞᱚ ᱟᱛᱟ ᱫᱚ ᱡᱚᱢ ᱱᱟᱹᱣᱟᱹᱭ ᱫᱚ ᱦᱩᱭᱩᱜ ᱛᱟᱵᱚᱱᱟ᱾ ᱛᱚ ᱱᱤᱛᱚᱜ ᱫᱚ ᱟᱫᱚ ᱚᱲᱟᱜ ᱥᱮᱱ ᱜᱮᱞᱮ ᱢᱚᱦᱰᱟ ᱩᱛᱟᱹᱨ ᱮᱱᱟ᱾ ᱛᱚ ᱠᱮᱥᱟᱨᱤ ᱜᱚᱫ ᱫᱚ ᱦᱩᱭᱮᱱ ᱛᱟᱞᱮᱭᱟ᱾ ᱟᱨ ᱫᱟᱜ ᱯᱩᱨᱟᱹ ᱛᱮᱛᱟᱝ ᱠᱟᱜ ᱛᱤᱧᱟᱹ᱾ ᱫᱟᱜ ᱢᱟ ᱱᱚᱣᱟ ᱛᱟᱞᱟ ᱢᱟᱴᱷ ᱨᱮ ᱚᱠᱟᱨᱮᱢ ᱧᱟᱢᱟ? ᱵᱳᱛᱚᱞ ᱦᱚᱸ ᱵᱟᱞᱮ ᱟᱹᱜᱩ ᱛᱚᱨᱟ ᱟᱠᱟᱫ ᱫᱟᱜ᱾ ᱩᱞᱤ ᱫᱟᱜ ᱩᱫ ᱢᱮ᱾ ᱜᱚᱜ ᱢᱮ, ᱫᱮᱠᱷᱟᱣ ᱢᱮ᱾ ᱞᱟᱸᱫᱟ ᱞᱟᱸᱫᱟ ᱧᱚᱜ᱾ ᱚᱠᱚᱭ ᱜᱚᱜ ᱢᱮᱭᱟ? ᱠᱩᱢᱟᱹᱝ ᱟᱨ ᱵᱤᱴᱤ᱾ ᱠᱩᱢᱟᱹᱝ ᱟᱨ ᱵᱤᱴᱤ? ᱪᱮᱫ ᱠᱟᱱᱟ? ᱪᱮᱫ ᱞᱟᱹᱰᱩ ᱠᱟᱱᱟ? ᱠᱮᱠ᱾ ᱵᱮᱥ ᱴᱷᱤᱠ ᱨᱚᱲ ᱢᱮ, ᱵᱚᱛᱚᱨ ᱵᱚᱛᱚᱨᱮᱢ ᱨᱚᱲᱮᱫ ᱫᱚ᱾ ᱠᱮᱠ᱾ ᱠᱮᱠ᱾ ᱦᱳᱭ᱾ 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 ᱪᱮᱫ ᱱᱟᱜ ᱮᱢ ᱞᱟᱹᱭ ᱤᱫᱤᱭᱟ ᱛᱚ, ᱚᱱᱟ ᱜᱮ ᱞᱟᱹᱭ ᱢᱮ᱾ ᱵᱚᱛᱚᱨᱟᱭ ᱠᱟᱱ ᱛᱟᱦᱮᱱᱟ᱾ ᱦᱮᱸ ᱥᱮ? ᱵᱤᱴᱤ ᱟᱡ ᱠᱩᱢᱟᱹᱝ ᱫᱚᱢᱮ ᱵᱚᱛᱚᱨᱟᱭ ᱠᱟᱱᱟ, ᱚᱱᱟ ᱪᱤᱠᱟᱹ ᱪᱮᱫ ᱦᱚᱸ ᱵᱟᱭ ᱞᱟᱹᱭᱮᱫᱼᱟ, ᱪᱩᱯᱪᱟᱯ ᱛᱷᱤᱨ ᱟᱠᱟᱱᱟᱭ᱾ ᱵᱚᱛᱚᱨᱟᱭ ᱠᱟᱱᱟᱢ ᱥᱮ? ᱫᱚᱢᱮ ᱵᱚᱛᱚᱨ ᱟᱠᱟᱱᱟ ᱥᱮ? ᱚᱱᱟ ᱪᱤᱠᱟᱹ ᱨᱚᱲ ᱦᱚᱸ ᱟᱹᱰᱤ ᱵᱟᱹᱭ ᱵᱟᱹᱭ ᱚᱰᱚᱠᱚᱜ ᱠᱟᱱ ᱛᱟᱭᱟ, ᱯᱩᱨᱟᱹ ᱫᱚᱢᱮ ᱵᱚᱛᱚᱨᱟᱭ ᱟᱡ ᱠᱩᱢᱟᱹᱝ ᱫᱚ᱾ ᱤᱧ ᱫᱤᱫᱤ ᱫᱚ ᱞᱟᱸᱜᱟᱭᱮᱱᱟᱭ, ᱯᱩᱨᱟᱹ ᱦᱮᱡ ᱛᱚᱨᱟᱭ ᱞᱟᱸᱜᱟᱭᱮᱱᱟ᱾ ᱛᱤᱨᱮᱵᱤᱱ ᱚᱰᱚᱠ ᱠᱟᱱ ᱛᱟᱦᱮᱸ ᱦᱟᱸᱰᱮ ᱠᱷᱚᱱᱟᱜ? ᱦᱟᱸᱰᱮ? 10 ᱵᱟᱡᱮ᱾ 10 ᱵᱟᱡᱮ, ᱟᱨ ᱱᱚᱜᱼᱚᱭ ᱱᱤᱛᱚᱜ 12:30 ᱦᱤᱡᱩᱜ ᱠᱟᱱᱟ᱾ ᱵᱚᱦᱲᱟ ᱜᱚᱲᱟ ᱨᱮᱞᱤᱧ ᱟᱫ ᱞᱮᱱᱟ᱾ ᱵᱟᱨᱤᱯᱟᱫᱟ ᱠᱷᱚᱱ ᱠᱤᱱ ᱦᱤᱡᱩᱜ ᱠᱟᱱᱟ᱾ ᱵᱚᱦᱲᱟ ᱜᱚᱲᱟ ᱨᱮᱞᱤᱧ ᱟᱫ ᱞᱮᱱᱟ᱾ ᱦᱟᱱᱛᱮ ᱚᱱᱟ ᱟᱹᱛᱩ ᱥᱮᱫ ᱞᱤᱧ ᱵᱚᱞᱚᱱ ᱠᱟᱱ ᱛᱟᱦᱮᱱᱟ᱾ ᱵᱚᱦᱲᱟᱜᱩᱲᱟᱹ ᱨᱮᱵᱤᱱ ᱟᱫᱚᱜ ᱠᱟᱱᱟ? ᱦᱚᱸ᱾ ᱚᱸᱰᱮ ᱮᱴᱤᱮᱢ ᱨᱮ ᱯᱩᱭᱥᱟᱹ ᱚᱰᱚᱠ ᱠᱟᱛᱮ ᱛᱟᱭᱚᱢ ᱦᱟᱱᱟ᱾ ᱴᱷᱤᱠ ᱜᱮᱭᱟ, ᱵᱟᱭ ᱵᱟᱭ᱾ ᱵᱤᱴᱤ, ᱦᱤᱡᱩᱜ ᱢᱮ᱾ ᱟᱢ ᱵᱟᱢ ᱦᱤᱡᱩᱜᱼᱟ ᱟᱢ ᱫᱚ? ᱫᱩ, ᱟᱢ ᱦᱚᱸ ᱫᱮᱡᱚᱜ ᱢᱮ, ᱫᱩ᱾ ᱫᱩ, ᱟᱢ ᱦᱚᱸᱠᱤᱱ ᱤᱫᱤ ᱛᱚᱨᱟ ᱢᱮᱭᱟ, ᱫᱩ᱾ ᱫᱩ᱾ ᱵᱤᱴᱤ, ᱤᱫᱤ ᱛᱚᱨᱟᱭ ᱵᱤᱱ᱾ ᱪᱟᱞᱟᱜ ᱢᱮ᱾ ᱪᱟᱞᱟᱜ ᱢᱮ᱾ ᱪᱟᱞᱟᱜ ᱢᱮ᱾ ᱫᱩ, ᱫᱩ, ᱫᱩ᱾ ᱵᱟᱭ ᱵᱟᱭ᱾ ᱵᱟᱭ ᱵᱟᱭ ᱢᱮ, ᱵᱟᱭ ᱵᱟᱭ᱾ ᱵᱟᱭ ᱵᱟᱭ᱾ ᱴᱷᱤᱠ ᱜᱮᱭᱟ᱾ ᱵᱤᱴᱤ ᱱᱤᱛᱚᱜ ᱮᱱᱟ ᱞᱟᱸᱫᱟ ᱟᱠᱟᱫ᱾ ᱱᱤᱛᱚᱜ ᱮᱱᱟ ᱞᱟᱸᱫᱟ ᱟᱠᱟᱫ᱾ ᱮᱱᱟᱝ ᱠᱷᱚᱱ ᱜᱩᱢᱥᱩᱢ ᱨᱮ ᱛᱟᱦᱮᱸ ᱞᱮᱱᱟᱭ᱾ ᱱᱤᱛᱚᱜ ᱮᱱᱟ ᱨᱟᱹᱥᱠᱟᱹᱢ ᱵᱩᱡᱷᱟᱹᱣ ᱠᱟᱜᱼᱟ ᱥᱮ? ᱦᱮᱸ ᱥᱮ? ᱱᱤᱛᱚᱜ ᱮᱱᱟ ᱵᱤᱴᱤ ᱞᱟᱸᱫᱟ ᱟᱠᱟᱫ, ᱧᱮᱞᱮ ᱠᱟᱱᱟ ᱯᱮ᱾ ᱠᱩᱥᱤ ᱠᱟᱱᱟᱢ ᱥᱮ ᱱᱤᱛᱚᱜ ᱮᱱᱟ? ᱦᱮᱸ? ᱥᱮ ᱠᱩᱥᱤ ᱵᱟᱢ ᱵᱩᱡᱷᱟᱹᱣ ᱞᱮᱫ ᱱᱤᱛᱚᱜ ᱮᱱᱟ? ᱞᱟᱹᱭ ᱢᱮ᱾ ᱠᱩᱥᱤᱢ ᱵᱩᱡᱷᱟᱹᱣ ᱞᱮᱫ ᱥᱮ ᱵᱟᱝ? ᱪᱟᱞᱟᱣᱮᱱ ᱫᱚ ᱠᱤᱱ᱾ ᱛᱤᱱᱟᱹᱜ ᱠᱩᱥᱤᱢ ᱵᱩᱡᱷᱟᱹᱣ ᱞᱮᱫ? ᱞᱟᱹᱭ ᱢᱮ᱾ ᱛᱤᱱᱟᱹᱜ ᱠᱩᱥᱤᱢ ᱵᱩᱡᱷᱟᱹᱣ ᱠᱮᱫᱼᱟ?